ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱪᱮᱱᱮᱞ ᱤᱭᱩᱴᱩᱵᱽ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱟᱨ ᱱᱚᱣᱟ ᱵᱷᱤᱰᱤᱭᱳ ᱨᱮᱫᱚᱧ ᱫᱮᱠᱷᱟᱣ ᱟᱵᱚᱱᱟ ᱥᱮᱧ ᱟᱸᱡᱚᱢ ᱦᱚᱪᱚ ᱵᱚᱱᱟ ᱢᱤᱫᱴᱤᱡ ᱠᱟᱹᱦᱱᱤ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱟᱨᱟ ᱟᱧᱪᱟᱨ᱾ ᱱᱚᱣᱟ ᱫᱚ ᱠᱷᱟᱴᱚ ᱠᱟᱹᱦᱱᱤ ᱠᱟᱱᱟ᱾ ᱚᱞ ᱟᱠᱟᱫ ᱟᱹᱠᱤᱱ ᱰᱚᱠᱴᱚᱨ ᱠᱮ ᱥᱤ ᱴᱩᱰᱩ, ᱢᱮᱱᱫᱚ ᱰᱚᱠᱴᱚᱨ ᱠᱨᱤᱥᱱᱟ ᱪᱚᱱᱫᱨᱚ ᱴᱩᱰᱩ᱾ ᱡᱟᱱᱟᱢ ᱟᱠᱟᱱᱟ ᱠᱤᱱ 9 ᱮᱯᱨᱤᱞ 1952 ᱥᱟᱞᱮ ᱨᱮ᱾ ᱟᱨ ᱵᱟᱵᱟ ᱧᱩᱛᱩᱢ ᱫᱚ ᱦᱚᱨᱤᱨᱟᱢ ᱴᱩᱰᱩ ᱟᱨ ᱟᱭᱳ ᱧᱩᱛᱩᱢ ᱫᱚ ᱨᱩᱠᱢᱚᱬᱤ᱾ ᱡᱷᱟᱲᱠᱷᱚᱸᱰ ᱯᱚᱱᱚᱛ ᱨᱮᱱᱟᱜ ᱥᱤᱝᱵᱷᱩᱢ ᱡᱤᱞᱟ ᱡᱟᱹᱫᱩᱜᱚᱲᱟ ᱥᱩᱨ ᱨᱮ ᱢᱮᱱᱟᱜ ᱨᱟᱡᱽᱫᱚᱦᱟ ᱟᱹᱛᱩ ᱨᱮᱠᱤᱱ ᱡᱟᱱᱟᱢ ᱞᱮᱱᱟ᱾ ᱟᱨ ᱱᱩᱠᱤᱱ ᱜᱚᱢᱠᱮ ᱫᱚ PhD ᱠᱤᱱ ᱥᱟᱹᱛ ᱞᱮᱫᱟ 1998 ᱥᱟᱞᱮ ᱨᱮ᱾ ᱵᱷᱟᱥᱟ ᱵᱤᱜᱽᱜᱟᱱ ᱥᱮ ᱯᱟᱹᱨᱥᱤ ᱥᱟᱬᱮᱥ ᱛᱮᱠᱤᱱ ᱥᱟᱹᱛ ᱟᱠᱟᱫᱼᱟ᱾ ᱟᱨ ᱱᱚᱣᱟ ᱛᱟᱨᱟ ᱟᱧᱪᱟᱨ ᱠᱟᱹᱦᱱᱤ ᱫᱚ ᱤᱫᱤ ᱠᱟᱱᱟ, ᱯᱟᱱᱰᱩᱞᱤᱯᱤ ᱠᱷᱚᱱ ᱦᱟᱛᱟᱣ ᱟᱠᱟᱱᱟ᱾ ᱫᱮᱞᱟ ᱛᱟᱦᱚᱞᱮ ᱥᱟᱱᱟᱢ ᱠᱚ ᱟᱨᱫᱟᱥ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱱᱠᱷᱟᱱ ᱛᱟᱨᱟ ᱟᱧᱪᱟᱨ ᱠᱟᱹᱦᱱᱤ ᱨᱮ ᱪᱮᱫ ᱢᱮᱱᱟᱜᱼᱟ, ᱚᱱᱟ ᱵᱚᱱ ᱵᱟᱲᱟᱭ ᱫᱟᱲᱮᱭᱟᱜᱼᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱵᱚᱱ ᱧᱮᱞᱮᱫᱼᱟ, ᱩᱱᱠᱩ ᱫᱚ ᱥᱟᱱᱟᱢ ᱠᱚ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵᱽ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱫᱮᱞᱟ ᱛᱟᱦᱚᱞᱮ ᱛᱮᱦᱮᱧᱟᱜ ᱠᱟᱹᱦᱱᱤᱧ ᱟᱸᱡᱚᱢ ᱟᱵᱚᱱᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱟᱨᱟ ᱟᱧᱪᱟᱨ᱾ ᱫᱮᱞᱟ ᱛᱟᱦᱚᱞᱮ ᱵᱟᱵᱚᱱ ᱵᱤᱞᱚᱢᱟ, ᱟᱸᱡᱚᱢ ᱥᱟᱸᱜᱮ ᱞᱮᱜᱮ ᱵᱚ᱾ ᱪᱟᱹᱛ ᱵᱟᱹᱭᱥᱟᱹᱠᱷ ᱫᱤᱱ ᱛᱟᱦᱮᱸ ᱠᱟᱱᱟ᱾ ᱵᱟᱹᱥᱭᱟᱹᱢ ᱛᱟᱨᱟ ᱠᱷᱚᱱ ᱜᱮ ᱞᱚᱞᱚ ᱦᱚᱭ ᱥᱟᱶᱛᱮ ᱵᱟᱹᱨᱰᱩ ᱚᱴᱟᱝ ᱨᱟᱠᱟᱵ ᱤᱫᱤᱜ ᱠᱟᱱᱟ ᱥᱮᱨᱢᱟ ᱯᱮᱨᱮᱡ᱾ ᱢᱚᱱᱮ ᱨᱮ ᱪᱮᱫ ᱪᱚᱝ ᱦᱮᱡ ᱟᱫᱮᱭᱟ ᱥᱟᱱᱚ ᱢᱩᱨᱢᱩ ᱫᱚ᱾ ᱥᱮᱸᱫᱽᱨᱟ ᱮ ᱥᱟᱯᱲᱟᱣ ᱚᱰᱚᱠ ᱮᱱᱟᱭ᱾ ᱥᱟᱹᱨᱫᱤ ᱥᱤᱛᱩᱝ ᱛᱤᱨᱮ ᱟᱜᱼᱥᱟᱨ ᱥᱟᱵ ᱠᱟᱛᱮᱫ ᱟᱨᱟᱜ ᱵᱩᱨᱩ ᱥᱮᱫ᱾ ᱟᱨᱟᱜ ᱵᱩᱨᱩ ᱨᱮ ᱫᱚ ᱧᱩᱛ ᱧᱩᱦᱩᱢ ᱛᱟᱨᱟ ᱠᱷᱚᱱ ᱜᱮ ᱦᱩᱰᱤᱧ ᱢᱟᱨᱟᱝ ᱡᱤᱵᱽ ᱡᱤᱭᱟᱹᱞᱤ ᱟᱨ ᱡᱟᱱᱣᱟᱨ ᱠᱚ ᱫᱟᱜ ᱧᱩ ᱠᱚ ᱟᱬᱜᱚᱱᱟ᱾ ᱵᱟᱦᱟ ᱡᱷᱟᱨᱱᱟ ᱛᱮ ᱟᱨ ᱟᱠᱚᱣᱟᱜ ᱛᱮᱛᱟᱝ ᱠᱚ ᱢᱟᱨᱠᱚᱛ ᱤᱫᱤᱭᱟ᱾ ᱥᱟᱱᱚ ᱢᱩᱨᱢᱩ ᱫᱚ ᱥᱮᱸᱫᱽᱨᱟ ᱟᱹᱰᱤ ᱟᱹᱲᱤᱥ ᱮᱱ ᱨᱮ ᱞᱚᱞᱚ ᱦᱚᱭ ᱥᱤᱛᱩᱝ ᱨᱮᱱᱟᱜ ᱮᱞᱟᱝ ᱛᱮ ᱜᱚᱥᱚ ᱛᱚᱞᱢᱚᱡ ᱟᱠᱟᱱ ᱦᱚᱲᱢᱚ ᱡᱤᱣᱤ ᱨᱮᱱᱟᱝ ᱛᱮᱛᱟᱝ ᱢᱟᱨᱠᱚᱛ ᱞᱟᱹᱜᱤᱫ ᱟᱬᱜᱚᱭᱮᱱᱟᱭ ᱵᱟᱦᱟ ᱡᱷᱟᱨᱱᱟ ᱥᱮᱫ ᱜᱮ᱾ ᱟᱸᱡᱽᱞᱮ ᱯᱮᱨᱮᱡ ᱫᱟᱜ ᱮ ᱧᱩ ᱟᱱᱟᱭ, ᱛᱮᱛᱟᱝ ᱢᱟᱨᱠᱚᱛ ᱮᱱ ᱛᱟᱭᱟ᱾ ᱨᱩᱣᱟᱹᱲ ᱪᱟᱞᱟᱜ ᱠᱟᱱᱟᱭ ᱟᱡᱟᱜ ᱨᱩᱣᱟᱹᱲ ᱦᱚᱨ ᱛᱮ᱾ ᱟᱪᱠᱟ ᱜᱮ ᱥᱟᱹᱨᱫᱤ ᱥᱤᱛᱩᱝ ᱨᱮᱭᱟᱜ ᱵᱤᱡᱚᱲ ᱯᱚᱛᱟᱢ ᱞᱮᱠᱟ ᱠᱩᱠᱩᱰᱩᱵᱩᱨ ᱥᱮᱨᱮᱧ ᱨᱟᱦᱟ ᱟᱸᱡᱚᱢ ᱧᱟᱢ ᱠᱮᱫ ᱟᱭ᱾ ᱟᱸᱡᱚᱢ ᱧᱟᱢ ᱥᱟᱶᱛᱮ ᱜᱚᱥᱚ ᱛᱚᱞᱢᱚᱡ ᱟᱠᱟᱱ ᱦᱚᱲᱢᱚ ᱯᱷᱟᱸᱰᱜᱟᱨ ᱟᱹᱨᱩ ᱜᱚᱫ ᱮᱱᱟ᱾ ᱥᱮᱨᱮᱧ ᱨᱟᱦᱟ ᱨᱮᱭᱟᱜ ᱢᱚᱡᱽ ᱦᱮᱲᱮᱢ ᱥᱤᱵᱤᱞ ᱟᱴᱠᱟᱨ ᱜᱚᱫ ᱟᱫᱮᱭᱟ᱾ ᱢᱚᱱᱮ ᱜᱚᱫ ᱠᱮᱫᱟᱭ ᱥᱮᱨᱮᱧ ᱨᱟᱦᱟ ᱟᱸᱡᱚᱢ ᱞᱟᱹᱜᱤᱫ, ᱢᱮᱱᱠᱷᱟᱱ ᱟᱛᱮᱱ ᱟᱛᱮᱱ ᱛᱮ ᱵᱟᱹᱭ ᱵᱟᱹᱭ ᱛᱮ ᱥᱮᱨᱮᱧ ᱨᱟᱦᱟ ᱢᱩᱪᱟᱹᱫ ᱤᱫᱤᱭᱮᱱᱟ᱾ ᱥᱟᱹᱨᱫᱤ ᱥᱤᱛᱩᱝ ᱨᱮᱭᱟᱜ ᱞᱚᱞᱚ ᱟᱛᱟᱥ ᱨᱮ ᱟᱨ ᱥᱮᱨᱮᱧᱤᱡᱟᱜ ᱩᱢᱩᱞ ᱟᱦᱞᱟ ᱫᱚ ᱫᱟᱱᱟᱝ ᱤᱫᱤᱭᱮᱱᱟ ᱥᱟᱱᱚᱣᱟᱜ ᱢᱮᱫ ᱟᱦᱟ ᱠᱷᱚᱱ ᱥᱤᱛᱩᱝ ᱡᱷᱟᱸᱡᱽ ᱛᱮ᱾ ᱫᱚᱥᱟᱨ ᱦᱤᱞᱚᱜ ᱟᱨᱦᱚᱸ ᱡᱟᱣ ᱫᱤᱱ ᱞᱮᱠᱟᱜᱮ ᱛᱤ ᱨᱮ ᱟᱜ ᱥᱟᱨ ᱥᱟᱵ ᱠᱟᱛᱮ ᱚᱰᱚᱠ ᱮᱱᱟᱭ ᱥᱮᱸᱫᱽᱨᱟ ᱵᱤᱨ ᱛᱮ ᱪᱮᱬᱮ ᱥᱮᱸᱫᱽᱨᱟ᱾ ᱪᱟᱞᱟᱣ ᱪᱟᱞᱟᱣ ᱛᱩᱞᱩᱡ ᱛᱟᱭᱚᱢ ᱥᱮᱫ ᱮ ᱠᱚᱭᱚᱜ ᱨᱩᱣᱟᱹᱲ ᱠᱮᱫᱼᱟᱭ᱾ ᱧᱮᱞᱮᱭᱟᱭ ᱢᱤᱫ ᱠᱩᱲᱤ ᱦᱚᱯᱚᱱ ᱮ ᱯᱟᱸᱡᱟ ᱟᱠᱟᱫᱮᱭᱟᱭ ᱢᱟᱨᱟᱝ ᱟᱦᱟᱨ ᱨᱮᱱᱟᱜ ᱟᱲᱮ ᱫᱟᱱᱟᱝ ᱫᱟᱱᱟᱝ ᱛᱮ᱾ ᱛᱤᱸᱜᱩᱭᱮᱱᱟᱭ ᱥᱟᱱᱚ ᱢᱩᱨᱢᱩ ᱞᱟᱰᱮᱭᱟ ᱵᱟᱲᱮ ᱫᱟᱨᱮ ᱵᱩᱴᱟᱹᱨᱮ ᱡᱟᱣ ᱫᱤᱱ ᱞᱮᱠᱟᱜᱮ᱾ ᱦᱮᱡ ᱥᱩᱨ ᱥᱮᱴᱮᱨ ᱥᱟᱶᱛᱮ ᱧᱮᱞᱮᱭᱟᱭ ᱟᱡᱤᱡ ᱢᱤᱞᱚᱱ ᱡᱩᱨᱤ ᱵᱟᱦᱟ ᱜᱮ ᱠᱟᱱᱟᱭ᱾ "ᱢᱟᱹᱭ ᱵᱟᱦᱟ, ᱦᱚᱞᱟ ᱫᱚ ᱟᱢ ᱜᱮᱢ ᱛᱟᱦᱮᱸ ᱠᱟᱱᱟ?" ᱟᱹᱴᱩ ᱯᱟᱹᱴᱩ ᱥᱟᱱᱚᱭ ᱢᱮᱱ ᱠᱮᱫᱟᱭ᱾ "ᱟᱢᱟᱜ ᱥᱮᱨᱮᱧ ᱨᱟᱦᱟ ᱜᱤᱧ ᱟᱸᱡᱚᱢ ᱞᱟᱜᱼᱟ ᱯᱟᱞᱮᱱ?" "ᱦᱳᱭ, ᱤᱧᱟᱜ ᱥᱮᱨᱮᱧ ᱨᱟᱦᱟ ᱜᱮᱢ ᱛᱟᱦᱮᱸ ᱠᱟᱱᱟ ᱟᱨ ᱤᱧ ᱜᱤᱧ ᱛᱟᱦᱮᱸ ᱠᱟᱱᱟ᱾" ᱵᱚᱛᱚᱨ ᱥᱟᱛᱞᱟᱜ ᱮ ᱞᱟᱹᱭ ᱠᱮᱜᱼᱟᱭ ᱵᱟᱦᱟ ᱢᱟᱹᱭ ᱫᱚ᱾ ᱪᱮᱫᱟᱜ ᱱᱚᱝᱠᱟ ᱫᱚ?" ᱦᱟᱦᱟᱲᱟ ᱟᱛᱮ ᱥᱟᱱᱚᱭ ᱨᱚᱲ ᱠᱮᱜᱼᱟᱭ᱾ ᱵᱟᱦᱟ ᱪᱮᱫ ᱦᱚᱸ ᱵᱟᱭ ᱞᱟᱹᱭ ᱞᱮᱜᱼᱟᱭ᱾ ᱱᱟᱹᱲᱨᱤ ᱨᱚᱦᱚᱲ ᱯᱚᱥᱟᱜᱚᱜ ᱠᱟᱱ ᱞᱮᱠᱟᱭ ᱟᱹᱭᱠᱟᱹᱣ ᱞᱮᱫᱟ ᱯᱟᱞᱮᱱ᱾ ᱮᱱᱦᱚᱸ ᱡᱟᱣ ᱫᱤᱱ ᱞᱮᱠᱟᱜᱮ ᱛᱟᱨᱟ ᱟᱧᱪᱟᱨ ᱟᱴᱮᱫ ᱠᱟᱛᱮ ᱫᱩᱲᱩᱵ ᱮᱱᱟᱭ ᱥᱟᱱᱚᱣᱟᱜ ᱥᱩᱨ ᱨᱮ᱾ ᱵᱚᱦᱚᱜ ᱠᱩᱴᱵᱩᱨ ᱟᱛᱮ ᱛᱷᱤᱨ ᱮᱱᱟᱭ᱾ ᱥᱟᱱᱚ ᱢᱩᱨᱢᱩ ᱫᱚ ᱟᱴᱚᱯᱟᱴᱚ ᱵᱟᱦᱟᱣᱟᱜ ᱵᱚᱦᱚᱜ ᱮ ᱨᱟᱠᱟᱵ ᱠᱮᱫᱼᱟ᱾ ᱨᱟᱠᱟᱵ ᱥᱟᱶᱛᱮ ᱧᱮᱞ ᱠᱮᱫᱼᱟᱭ ᱵᱟᱦᱟ ᱛᱟᱞᱟ ᱦᱚᱨᱟᱥᱤ ᱨᱮ ᱵᱟᱦᱟ ᱥᱤᱸᱫᱩᱨ ᱟᱨ ᱞᱮᱸᱜᱟ ᱛᱤᱨᱮ ᱢᱮᱲᱦᱮᱫ ᱥᱟᱠᱚᱢ᱾ ᱮᱱ ᱨᱮᱦᱚᱸ ᱠᱩᱞᱤ ᱠᱮᱫᱮᱭᱟᱭ, "ᱵᱟᱦᱟ, ᱱᱚᱣᱟ ᱫᱚ ᱪᱮᱠᱟᱭᱮᱱᱟ?" ᱵᱟᱦᱟ ᱢᱮᱫ ᱫᱟᱜ ᱡᱚᱫ ᱡᱚᱫ ᱛᱮ ᱢᱮᱱ ᱠᱮᱫᱟᱭ, "ᱫᱟᱫᱟ, ᱛᱚᱯᱚᱞ ᱞᱮᱱᱟ ᱞᱟᱝ ᱢᱚᱱᱮ ᱛᱮ ᱡᱤᱣᱤ ᱨᱮᱱᱟᱜ ᱛᱟᱨᱟ ᱟᱧᱪᱟᱨ ᱜᱟᱹᱴ ᱠᱟᱛᱮ᱾ ᱥᱟᱹᱠᱷᱤ ᱞᱟᱝ ᱫᱚᱦᱚ ᱞᱮᱫᱮᱭᱟ ᱱᱩᱭ ᱞᱟᱰᱮᱭᱟ ᱵᱟᱲᱮ ᱫᱟᱨᱮ ᱜᱮ᱾ ᱟᱞᱟᱝᱟᱜ ᱡᱤᱣᱤᱫ ᱡᱤᱵᱚᱱ ᱟᱹᱠᱷᱤᱨ ᱫᱤᱱ ᱦᱟᱹᱵᱤᱡ ᱥᱟᱹᱨᱤ ᱠᱚᱜ ᱢᱟ ᱢᱮᱱᱛᱮ᱾ ᱢᱮᱱᱠᱷᱟᱱ ᱛᱮᱦᱮᱧ ᱚᱱᱟ ᱛᱚᱱᱚᱞ ᱛᱚᱯᱚᱞ ᱟᱞᱟᱜᱽ ᱡᱟᱹᱲᱤ ᱱᱟᱹᱲᱤ ᱞᱮᱠᱟ ᱨᱮᱡ ᱨᱟᱪᱟᱜ ᱛᱚᱯᱟᱜ ᱠᱟᱱᱟ ᱵᱟᱦᱟ ᱢᱟᱹᱭ᱾" ᱞᱟᱹᱭ ᱢᱩᱪᱟᱹᱫ ᱥᱟᱶᱛᱮ ᱨᱟᱨᱟᱜ ᱮ ᱫᱷᱩᱨᱟᱹᱣ ᱮᱱᱟᱭ᱾ "ᱵᱟᱦᱟ, ᱟᱢ ᱱᱩᱱᱟᱹᱜ ᱪᱟᱸᱴ, ᱱᱩᱱᱟᱹᱜ ᱞᱚᱜᱚᱱ ᱤᱧ ᱵᱟᱹᱜᱤ ᱠᱟᱛᱮᱢ ᱱᱚᱰᱚᱠ ᱪᱟᱞᱟᱜᱼᱟ ᱢᱮᱱᱛᱮ ᱤᱧ ᱩᱭᱦᱟᱹᱨ ᱦᱚᱸ ᱵᱟᱝ ᱛᱟᱦᱮᱸ ᱠᱟᱱᱟ᱾ ᱟᱨ ᱱᱩᱱᱟᱹᱜ ᱫᱩᱞᱟᱹᱲ ᱛᱟᱦᱮᱸ ᱠᱟᱛᱮᱱ ᱨᱮᱦᱚᱸ ᱢᱚᱱᱮ ᱟᱹᱡᱟᱹᱲᱤ ᱞᱮᱠᱟ ᱛᱤᱥ ᱨᱮᱦᱚᱸ ᱟᱢᱟᱜ ᱵᱟᱯᱞᱟ ᱨᱮᱱᱟᱜ ᱠᱟᱛᱷᱟ ᱵᱟᱢ ᱞᱟᱹᱭ ᱟᱹᱫᱤᱧᱟ᱾ ᱱᱚᱣᱟ ᱠᱷᱚᱱ ᱦᱟᱦᱟᱲᱟ ᱫᱚ ᱪᱮᱫ ᱦᱩᱭ ᱫᱟᱲᱮᱭᱟᱜᱼᱟ?" ᱥᱟᱱᱚᱭ ᱢᱮᱱ ᱠᱮᱫᱟ᱾ ᱟᱨ ᱵᱟᱹᱲᱛᱤ ᱡᱟᱦᱟᱱᱟᱜ ᱵᱟᱝ ᱵᱤᱞᱚᱢ ᱠᱟᱛᱮ ᱫᱮᱞᱟᱝ ᱡᱟᱦᱟᱸ ᱥᱮᱫ ᱢᱮᱫ ᱞᱩᱛᱩᱨ ᱚᱱᱛᱮ ᱜᱮᱞᱟᱝ ᱧᱤᱨᱟ, ᱵᱟᱦᱟᱭ ᱢᱮᱱ ᱠᱮᱫᱼᱟᱭ᱾ ᱟᱹᱴᱩᱯᱟᱹᱴᱩ ᱥᱟᱱᱚ ᱢᱮᱱ ᱠᱮᱫᱼᱟᱭ, "ᱟᱞᱚᱢ ᱨᱟᱜᱟ, ᱱᱚᱝᱠᱟ ᱫᱚ ᱪᱮᱠᱟ ᱦᱩᱭ ᱫᱟᱲᱮᱭᱟᱜᱼᱟ? ᱵᱟᱝᱟ, ᱟᱞᱟᱝ ᱧᱤᱨ ᱟᱞᱟᱝ ᱡᱤᱣᱤᱫ ᱞᱤᱠᱷᱚᱱ ᱛᱚᱯᱚᱞ ᱵᱟᱹᱱᱩᱜ ᱟᱱᱟ ᱱᱚᱣᱟ ᱫᱷᱟᱹᱨᱛᱤ ᱨᱮ᱾ ᱛᱮᱦᱮᱧ ᱢᱟᱹᱡᱷᱤ ᱢᱚᱬᱮ ᱦᱚᱲ ᱠᱚ ᱛᱚᱞ ᱟᱠᱟᱫᱼᱟ ᱟᱢᱟᱜ ᱟᱧᱪᱟᱨ ᱞᱩᱜᱽᱲᱤ, ᱱᱚᱣᱟ ᱫᱚ ᱚᱦᱚᱧ ᱨᱟᱲᱟ ᱠᱮᱭᱟ᱾ ᱟᱞᱚᱢ ᱨᱟᱜᱟ, ᱫᱩ ᱚᱲᱟᱜ ᱛᱮ ᱨᱩᱣᱟᱹᱲ ᱢᱮ᱾" ᱨᱟᱹᱦᱤ ᱰᱟᱹᱞᱤ ᱛᱮ ᱥᱮᱴᱮᱨ ᱟᱠᱟᱱ ᱚᱲᱟᱜ ᱫᱩᱣᱟᱹᱨ ᱨᱤᱱᱤᱡ ᱥᱚᱱᱚᱛ ᱯᱮᱲᱟ ᱥᱟᱹᱜᱩᱱᱟᱭ ᱢᱮ ᱡᱟᱭᱡᱩᱜᱽ ᱞᱟᱹᱜᱤᱫ᱾ ᱫᱩᱞᱟᱹᱲᱮᱢ ᱡᱤᱣᱤᱫ ᱡᱤᱵᱚᱱ ᱵᱷᱩᱨ, ᱟᱞᱚᱢ ᱨᱟᱜᱟ, ᱢᱮᱫ ᱫᱟᱜ ᱟᱞᱚᱢ ᱡᱚᱨᱚᱭᱟ᱾ ᱫᱤᱥᱚᱢ ᱨᱮ ᱛᱟᱦᱮᱱ ᱞᱟᱹᱜᱤᱫ ᱥᱟᱶᱛᱟ ᱧᱟᱢ ᱠᱮᱫ ᱟᱢ᱾ ᱥᱟᱱᱚ ᱢᱩᱨᱢᱩ ᱱᱚᱣᱟ ᱢᱮᱱ ᱠᱟᱛᱮᱱ ᱟᱡᱟᱜ ᱫᱷᱩᱛᱤ ᱟᱧᱪᱟᱨ ᱞᱩᱜᱽᱲᱤ ᱛᱮ ᱵᱟᱦᱟᱣᱟᱜ ᱢᱮᱫᱦᱟᱣ ᱮ ᱡᱚᱫ ᱠᱟᱜ ᱱᱟᱭ ᱮᱴᱟᱜ ᱥᱮᱫ ᱠᱚᱭᱚᱜ ᱠᱟᱛᱮ᱾ ᱟᱹᱰᱤ ᱟᱹᱰᱤ ᱠᱟᱛᱷᱟ ᱠᱤᱱ ᱨᱚᱯᱚᱲᱮᱱᱟ, ᱢᱮᱱᱠᱷᱟᱱ ᱚᱠᱚᱭ ᱦᱚᱸ ᱚᱠᱚᱭ ᱛᱮ ᱵᱟᱝᱠᱤᱱ ᱥᱟᱢᱵᱲᱟᱣᱜ ᱠᱟᱱᱟ᱾ ᱥᱟᱱᱚᱣᱟᱜ ᱢᱚᱱᱮ ᱡᱤᱣᱤ ᱨᱮ ᱥᱮᱫᱟᱭ ᱢᱟᱨᱮ ᱠᱟᱛᱷᱟ ᱩᱭᱦᱟᱹᱨ ᱩᱭᱦᱟᱹᱨ ᱛᱮ ᱠᱟᱹᱦᱤᱥ ᱦᱮᱡ ᱤᱫᱤᱭᱟᱭ ᱠᱟᱱᱟ᱾ ᱠᱟᱹᱡ ᱠᱟᱹᱡ ᱛᱮ ᱛᱮᱦᱮᱧ ᱟᱡᱤᱡ ᱥᱚᱦᱟᱜᱽ ᱨᱤᱱᱤᱡ ᱡᱤᱣᱤ ᱢᱤᱨᱩᱭ ᱯᱷᱟᱨᱠᱟᱣ ᱚᱰᱚᱠ ᱠᱟᱱᱛᱮ ᱥᱟᱱᱚᱣᱟᱜ ᱠᱷᱟᱧᱪᱟᱨ ᱠᱷᱚᱱ᱾ ᱫᱤᱥᱟᱹ ᱜᱮ ᱵᱟᱝ ᱟᱹᱭᱠᱟᱹᱣ ᱞᱟᱜᱼᱟᱭ᱾ ᱢᱚᱱᱮ ᱢᱚᱱᱮᱛᱮ ᱪᱮᱫ ᱠᱚᱪᱚᱭ ᱢᱮᱱ ᱠᱮᱫᱟᱭ᱾ ᱢᱩᱪᱟᱹᱫ ᱛᱮᱫ ᱟᱸᱡᱚᱢᱮᱱᱟ, "ᱱᱚᱣᱟ ᱦᱚᱲᱢᱚ ᱨᱮᱱᱟᱜ ᱜᱚᱱᱚᱝ ᱫᱚ ᱵᱟᱹᱱᱩᱜ ᱟᱱᱟᱝ, ᱟᱨ ᱱᱚᱣᱟ ᱦᱚᱲᱢᱚ ᱫᱚᱦᱚ ᱠᱟᱛᱮ ᱪᱮᱫ ᱤᱧ ᱪᱮᱠᱟᱭᱟ?" ᱥᱮᱫᱟᱭ ᱠᱟᱛᱷᱟ ᱩᱭᱦᱟᱹᱨ ᱩᱭᱦᱟᱹᱨ ᱛᱮ ᱵᱟᱹᱭ ᱵᱟᱹᱭ ᱛᱮ ᱟᱜ ᱥᱟᱨ ᱮ ᱨᱟᱠᱟᱵ ᱠᱮᱜᱼᱟ, ᱥᱟᱨ ᱮ ᱯᱷᱮᱫᱼᱟ ᱛᱟᱞᱟ ᱠᱚᱲᱟᱢ ᱨᱮ᱾ ᱧᱮᱞ ᱧᱮᱞ ᱛᱮ ᱥᱟᱱᱚ ᱢᱩᱨᱢᱩᱣᱟᱜ ᱡᱤᱣᱤ ᱪᱟᱞᱟᱣᱮᱱᱟ ᱵᱟᱦᱟᱣᱟᱜ ᱥᱟᱢᱟᱝ ᱨᱮ᱾ ᱢᱤᱞᱚᱱ ᱡᱩᱨᱤ ᱥᱟᱱᱚ ᱵᱟᱹᱜᱤᱭᱟᱜ ᱱᱟᱭ ᱡᱟᱭᱡᱩᱜᱽ ᱞᱟᱹᱜᱤᱫ ᱱᱚᱣᱟ ᱫᱷᱟᱹᱨᱛᱤ ᱚᱛᱮᱛ ᱫᱚ᱾ ᱵᱟᱦᱟ ᱟᱹᱰᱤ ᱜᱮᱭ ᱨᱟᱜ ᱦᱟᱞᱟᱝ ᱠᱮᱫᱼᱟᱭ, ᱢᱮᱱᱠᱷᱟᱱ ᱪᱮᱠᱟᱭᱟᱭ? ᱵᱟᱹᱭ ᱵᱟᱹᱭ ᱛᱮᱭ ᱢᱮᱱ ᱠᱮᱫᱼᱟᱭ, "ᱵᱤᱫᱷᱤ ᱵᱤᱫᱷᱟᱱᱛᱟᱨ ᱨᱮᱭᱟᱜ ᱠᱚᱞᱚᱢ ᱫᱚ ᱚᱠᱚᱭ ᱦᱚᱸ ᱵᱟᱝ ᱮ ᱮᱲᱟᱜ ᱠᱮᱭᱟᱭ᱾ ᱤᱧᱟᱹᱜ ᱱᱟᱹᱥᱤᱵ ᱨᱮᱫᱚ ᱱᱚᱣᱟ ᱜᱮ ᱚᱞ ᱛᱟᱦᱮᱸ ᱠᱟᱱᱟ ᱯᱟᱞᱮᱱ᱾ ᱟᱨ ᱪᱮᱫ ᱮ ᱪᱮᱠᱟᱭᱟᱭ ᱵᱟᱦᱟ ᱫᱚ? ᱵᱟᱹᱜᱤᱭᱟᱭ ᱫᱮᱭᱟᱭ ᱡᱟᱭᱡᱩᱜᱽ ᱞᱟᱹᱜᱤᱫ ᱟᱡᱤᱡ ᱢᱤᱞᱣᱟᱹ ᱜᱟᱛᱮ᱾ ᱵᱟᱸᱫᱮ ᱟᱠᱟᱫ ᱥᱟᱹᱲᱤ ᱞᱩᱜᱽᱲᱤ ᱨᱮᱱᱟᱝ ᱛᱟᱨᱟ ᱟᱧᱪᱟᱨ ᱪᱤᱨᱟᱹ ᱠᱟᱛᱮᱫ ᱥᱟᱱᱚᱣᱟᱜ ᱵᱚᱦᱚᱜ ᱮ ᱯᱚᱴᱚᱢ ᱮᱥᱮᱫ ᱠᱟᱜ ᱱᱟᱭ᱾ ᱢᱚᱱᱮ ᱡᱤᱣᱤ ᱨᱮᱱᱟᱝ ᱥᱮᱫᱟᱭ ᱨᱚᱯᱚᱲ ᱠᱟᱛᱷᱟ ᱩᱭᱦᱟᱹᱨ ᱩᱭᱦᱟᱹᱨ ᱛᱮ᱾ ᱟᱹᱴᱩ ᱯᱟᱹᱴᱩ ᱫᱟᱹᱲ ᱠᱮᱫ ᱟᱭ ᱚᱲᱟᱜ ᱛᱮ᱾ ᱧᱮᱞ ᱠᱚᱣᱟᱭ ᱵᱟᱹᱨᱭᱟᱹᱛ ᱠᱚᱲᱟ ᱦᱚᱸ ᱢᱮᱱᱟᱜ ᱠᱚᱜᱮᱭᱟ ᱟᱡ ᱵᱤᱫᱟᱹᱭᱮ ᱞᱟᱹᱜᱤᱫ ᱛᱟᱺᱜᱤ ᱦᱚᱨ ᱨᱮ᱾ ᱚᱲᱟᱜ ᱜᱟᱱᱟᱰᱮ ᱞᱮᱵᱮᱫ ᱥᱟᱶᱛᱮ ᱦᱤᱞᱤᱫ ᱛᱮᱫ ᱮ ᱢᱮᱱ ᱠᱮᱫᱟᱭ, "ᱢᱟᱹᱭ, ᱚᱠᱟᱛᱮᱢ ᱪᱟᱞᱟᱣ ᱞᱮᱱᱟ?" ᱪᱮᱫ ᱦᱚᱸ ᱵᱟᱝ ᱮ ᱞᱟᱹᱭ ᱞᱮᱜᱼᱟᱭ᱾ ᱠᱩᱥᱩᱫ ᱠᱩᱥᱩᱫ ᱨᱟᱜ ᱮ ᱫᱷᱩᱨᱟᱹᱣ ᱮᱱᱟᱭ᱾ ᱮᱱᱠᱷᱟᱱ ᱜᱚᱲᱚᱢ ᱮᱸᱜᱟᱛ ᱮ ᱦᱮᱡ ᱮᱱᱟᱭ ᱵᱟᱦᱟ ᱥᱩᱨ ᱛᱮ᱾ ᱦᱮᱡ ᱥᱟᱶᱛᱮ ᱵᱩᱡᱷᱟᱹᱣ ᱮ ᱪᱷᱩᱴᱟᱹᱣ ᱮᱱᱟᱭ, "ᱜᱚᱲᱚᱢ ᱠᱩᱲᱤ, ᱟᱞᱚᱢ ᱨᱟᱜᱟ᱾ ᱠᱩᱲᱤ ᱦᱚᱯᱚᱱ ᱡᱚᱱᱚᱢ ᱫᱚ ᱮᱴᱟᱜ ᱚᱲᱟᱜ ᱜᱮ ᱢᱤᱫ ᱫᱤᱱ ᱵᱟᱝ ᱢᱤᱫ ᱫᱤᱱ ᱪᱟᱞᱟᱣ ᱛᱮᱜᱮ ᱦᱩᱭᱩᱜᱼᱟ᱾ ᱤᱧ ᱦᱚᱸ ᱛᱚ ᱡᱟᱱᱟᱢ ᱚᱲᱟᱜ ᱵᱟᱹᱜᱤ ᱠᱟᱛᱤᱧ ᱦᱮᱡ ᱟᱠᱟᱱᱟ ᱱᱚᱣᱟ ᱪᱟᱢᱯᱟᱱᱟᱜᱟᱨ ᱛᱮ ᱫᱚ᱾ ᱢᱟᱹᱭ, ᱮᱴᱟᱜ ᱚᱲᱟᱜ ᱛᱮ ᱠᱩᱲᱤ ᱦᱚᱯᱚᱱ ᱫᱚ ᱪᱟᱞᱟᱣ ᱮᱱᱟᱝ ᱫᱷᱟᱹᱨᱛᱤ ᱟᱭᱳᱣᱟᱜ ᱨᱤᱱ ᱦᱟᱞᱟᱜᱼᱟ᱾ ᱟᱨ ᱱᱚᱣᱟ ᱜᱮ ᱠᱟᱱᱟ ᱠᱩᱲᱤ ᱦᱚᱯᱚᱱᱟᱜ ᱫᱷᱚᱨᱚᱢ ᱫᱚ᱾" ᱮᱱᱦᱚᱸ ᱨᱟᱨᱟᱜ ᱠᱟᱱ ᱜᱮᱭᱟᱭ ᱵᱟᱦᱟ ᱫᱚ᱾ "ᱢᱟ ᱢᱟ, ᱞᱚᱜᱚᱱ ᱥᱟᱯᱲᱟᱜ ᱢᱮ, ᱵᱤᱫᱟᱹᱭ ᱢᱮᱭᱟᱞᱮ ᱱᱚᱣᱟ ᱪᱤᱨᱩᱱᱟᱜᱟᱨ ᱵᱟᱡᱟᱨ ᱛᱮ᱾" ᱟᱨᱦᱚᱸ ᱜᱚᱲᱚᱢ ᱮᱸᱜᱟᱛ ᱞᱟᱸᱫᱟ ᱥᱟᱛᱞᱟᱜ ᱮ ᱢᱮᱱ ᱠᱮᱜᱼᱟ᱾ ᱵᱟᱦᱟ ᱟᱹᱰᱤ ᱜᱮᱭ ᱨᱟᱜ ᱠᱮᱫᱟᱭ᱾ ᱠᱚᱲᱟᱢ ᱪᱮᱛᱟᱱ ᱛᱮ ᱦᱤᱰᱤᱨ ᱦᱤᱰᱤᱨ ᱢᱮᱫ ᱫᱟᱜ ᱡᱚᱨᱚᱭᱮᱱᱟ᱾ ᱛᱟᱨᱟ ᱟᱧᱪᱟᱨ ᱞᱚᱦᱚᱫ ᱪᱟᱵᱟᱭᱮᱱᱟ᱾ ᱮᱱᱠᱷᱟᱱ ᱪᱮᱠᱟᱭᱟᱭ? ᱱᱤᱴ ᱟᱠᱟᱱ ᱫᱤᱱ ᱵᱟᱝ ᱵᱮᱫᱷᱟᱣ ᱞᱮᱱᱟ᱾ ᱤᱫᱤ ᱠᱮᱫᱮᱭᱟᱠᱚ ᱪᱤᱨᱩᱱᱟᱜᱟᱨ ᱵᱟᱡᱟᱨ ᱛᱮ ᱟᱹᱰᱤ ᱡᱟᱠ ᱡᱚᱢᱚᱠ ᱨᱟᱹᱦᱤ ᱰᱟᱹᱞᱤ ᱛᱮ᱾ ᱦᱟᱱᱛᱮ ᱥᱟᱱᱚᱣᱟᱜ ᱜᱚᱡ ᱦᱚᱲᱢᱚ ᱟᱠᱚ ᱚᱲᱟᱜ ᱦᱚᱲ ᱦᱮᱡ ᱠᱟᱛᱮ ᱠᱚ ᱤᱫᱤ ᱠᱮᱫᱼᱟ᱾ ᱵᱟᱯᱞᱟ ᱛᱟᱭᱚᱢ ᱤᱫᱤ ᱨᱩᱣᱟᱹᱲ ᱟᱹᱜᱩ ᱨᱩᱣᱟᱹᱲ ᱠᱮᱫ ᱠᱤᱱᱟ ᱠᱚ᱾ ᱟᱹᱛᱩ ᱴᱚᱞᱟ ᱨᱤᱱ ᱠᱚᱲᱟ ᱠᱩᱲᱤ ᱠᱚᱦᱚᱸ ᱥᱤᱥᱤᱨ ᱦᱟᱺᱰᱤ ᱮᱢ ᱠᱟᱛᱮ ᱠᱚ ᱵᱤᱫᱟᱹᱭ ᱠᱟᱫ ᱠᱚᱣᱟ᱾ ᱮᱠᱰᱤᱦᱟᱹ ᱠᱮᱫ ᱠᱤᱱᱟ ᱠᱚ, ᱢᱮᱱᱠᱷᱟᱱ ᱚᱱᱟ ᱟᱨᱮ ᱢᱟᱦᱟ ᱫᱚ ᱯᱟᱨᱚᱢᱮᱱᱟ᱾ ᱵᱟᱦᱟ ᱫᱚ ᱤᱫᱤ ᱨᱩᱣᱟᱹᱲ ᱠᱮᱫᱮᱭᱟᱠᱚ ᱡᱟᱶᱟᱭ ᱚᱲᱟᱜ ᱪᱤᱨᱩ ᱱᱟᱜᱟᱨ ᱛᱮ᱾ ᱠᱤᱫᱩ ᱫᱟᱠᱟ ᱡᱚᱢ ᱵᱟᱲᱟ ᱠᱟᱛᱮ ᱥᱟᱱᱟᱢ ᱠᱚ ᱡᱟᱹᱯᱤᱫ ᱠᱮᱫ ᱟᱠᱚ ᱚᱲᱟᱜ ᱨᱮ᱾ ᱡᱟᱹᱯᱤᱫ ᱥᱟᱲᱟ ᱥᱟᱹᱛᱤᱧ ᱚᱠᱛᱮ ᱛᱟᱞᱟ ᱧᱤᱫᱟᱹ ᱵᱮᱲᱟ ᱨᱮ ᱞᱟᱲ ᱮ ᱡᱚᱴᱮᱫ ᱟᱫᱮᱭᱟᱭ ᱵᱟᱦᱟᱭᱤᱡ ᱡᱤᱣᱤ ᱡᱩᱨᱤ ᱥᱟᱢᱚᱞ ᱦᱟᱸᱥᱫᱟ ᱫᱚ᱾ ᱟᱹᱰᱤ ᱜᱮᱠᱚ ᱨᱟᱱ ᱢᱩᱨᱜᱟᱹᱱ ᱠᱮᱫᱮᱭᱟ, ᱟᱹᱰᱤ ᱜᱮᱠᱚ ᱚᱡᱷᱟ ᱯᱟᱹᱛᱤ ᱠᱮᱫᱮᱭᱟ᱾ ᱡᱤᱣᱤ ᱵᱮᱲᱟ ᱵᱟᱝ ᱨᱩᱣᱟᱹᱲ ᱞᱮᱱᱟ᱾ ᱵᱟᱹᱜᱤᱣᱟᱜ ᱱᱟᱭ ᱡᱟᱭᱡᱩᱜᱽ ᱞᱟᱹᱜᱤᱫ ᱫᱷᱟᱹᱨᱛᱤ ᱚᱛᱮᱛ ᱥᱟᱢᱚᱞ ᱫᱚ᱾ ᱥᱟᱢᱚᱞ ᱫᱚ ᱠᱟᱭᱨᱟ ᱰᱷᱚᱸᱜᱟ ᱨᱮᱠᱚ ᱟᱹᱛᱩ ᱠᱟᱫᱮᱭᱟ ᱫᱟᱨᱦᱟ ᱜᱟᱰᱟ ᱨᱮ᱾ ᱵᱟᱦᱟ ᱫᱚ 10 ᱥᱮᱨᱢᱟ ᱦᱟᱹᱵᱤᱡ ᱡᱟᱶᱟᱭ ᱚᱲᱟᱜ ᱨᱮ ᱛᱟᱦᱮᱸᱭᱮᱱᱟᱭ᱾ ᱢᱤᱫ ᱫᱤᱱ ᱫᱚ ᱠᱩᱰᱟᱹᱢ ᱥᱮᱫ ᱨᱮ ᱫᱩᱲᱩᱵ ᱠᱟᱛᱮ ᱢᱚᱱᱮ ᱢᱚᱱᱮ ᱛᱮᱭ ᱢᱮᱱ ᱡᱚᱝ ᱠᱟᱱᱟᱭ, "ᱪᱮᱫ ᱤᱧ ᱪᱤᱠᱟᱹᱭᱟ ᱱᱚᱰᱮ ᱫᱚ? ᱚᱠᱚᱭ ᱥᱟᱶ ᱤᱧ ᱛᱟᱦᱮᱱᱟ? ᱡᱟᱦᱟᱸᱭ ᱜᱮ ᱤᱧ ᱨᱮᱱ ᱠᱚ ᱛᱟᱦᱮᱱᱟ, ᱥᱟᱱᱟᱢ ᱠᱚ ᱪᱟᱞᱟᱣᱮᱱᱟ᱾ ᱤᱧ ᱤᱧ ᱪᱟᱞᱟᱜᱼᱟ ᱡᱟᱦᱟᱸ ᱥᱮᱫ ᱢᱮᱫ ᱞᱩᱛᱩᱨ, ᱚᱱᱛᱮ ᱜᱤᱧ ᱪᱟᱞᱟᱜᱼᱟ᱾ ᱦᱚᱨ ᱜᱮ ᱦᱚᱨ ᱫᱚ ᱩᱫᱩᱜ ᱟᱹᱧᱟᱭ᱾" ᱞᱟᱦᱟ ᱟᱠᱟᱱ ᱛᱟᱦᱮᱱᱟ᱾ ᱢᱤᱫ ᱫᱤᱱ ᱫᱚ ᱵᱟᱹᱭ ᱵᱟᱹᱭ ᱛᱮ ᱧᱩᱛ ᱧᱩᱦᱩᱢ ᱛᱟᱨᱟ ᱚᱰᱚᱠ ᱪᱟᱞᱟᱣᱮᱱᱟᱭ᱾ ᱠᱚᱭᱚᱜ ᱨᱩᱣᱟᱹᱲ ᱥᱟᱱᱟᱭ ᱠᱟᱱᱟ ᱡᱟᱶᱟᱭ ᱚᱲᱟᱜ, ᱢᱮᱱᱠᱷᱟᱱ ᱵᱟᱭ ᱠᱚᱭᱚᱜ ᱨᱩᱣᱟᱹᱲ ᱫᱟᱲᱮᱭᱟᱫᱟᱭ᱾ ᱡᱟᱱᱟᱢ ᱚᱲᱟᱜ ᱦᱮᱡ ᱮᱱᱟᱭ᱾ ᱦᱤᱞᱤ ᱫᱟᱫᱟ ᱵᱟᱝᱠᱤᱱ ᱵᱩᱜᱤᱱᱟ, ᱟᱹᱰᱤ ᱜᱮ ᱠᱤᱱ ᱮᱫᱽᱨᱮ ᱟᱹᱲᱤᱥ ᱟᱭᱟ᱾ ᱢᱤᱫ ᱫᱤᱱ ᱫᱚ ᱢᱚᱱᱮ ᱡᱤᱣᱤ ᱠᱟᱹᱦᱤᱥ ᱮᱱᱛᱮ ᱢᱚᱱᱮ ᱜᱚᱴᱟ ᱠᱟᱛᱮ ᱢᱮᱱ ᱡᱚᱝ ᱠᱟᱱᱟᱭ ᱮᱠᱞᱟ ᱨᱮ, ᱱᱚᱣᱟ ᱦᱚᱲᱢᱚ ᱫᱚ ᱪᱮᱫ ᱮ ᱪᱤᱠᱟᱹᱭᱟᱭ, ᱪᱮᱫ ᱮ ᱠᱟᱹᱢᱤᱭᱟᱭ? ᱟᱯᱟᱱ ᱟᱹᱯᱤᱱ ᱵᱚ ᱦᱮᱡ ᱟᱠᱟᱱᱟ ᱱᱚᱣᱟ ᱫᱷᱟᱹᱨᱛᱤ ᱛᱮ ᱫᱚ, ᱟᱨ ᱟᱯᱟᱱ ᱟᱹᱯᱤᱱ ᱵᱚ ᱨᱩᱣᱟᱹᱲ ᱪᱟᱞᱟᱜᱼᱟ᱾ ᱚᱠᱚᱭ ᱦᱚᱸ ᱚᱠᱚᱭ ᱨᱤᱱ ᱫᱚ ᱵᱚᱱ ᱵᱟᱝ ᱠᱟᱱᱟ᱾ ᱟᱹᱰᱤ ᱞᱮᱠᱟᱱ ᱠᱟᱛᱷᱟ ᱵᱟᱦᱟᱭ ᱢᱚᱱᱮ ᱨᱮ ᱜᱩᱨᱞᱟᱹᱣ ᱠᱟᱛᱮ ᱛᱟᱨᱠᱚ ᱨᱟᱠᱟᱵ ᱮᱱᱟ᱾ ᱡᱤᱣᱤ ᱨᱮ ᱛᱟᱠᱮᱨ ᱦᱟᱨᱠᱮᱛ ᱛᱟᱨᱠᱚ ᱮᱱᱟ᱾ ᱛᱟᱞᱟ ᱠᱚᱲᱟᱢ ᱨᱮ ᱞᱟᱦᱟ ᱮᱱᱟᱭ ᱢᱟᱲᱟᱝ ᱥᱮᱫ ᱜᱮ᱾ ᱢᱟᱨᱟᱝ ᱟᱦᱟᱨ ᱨᱮᱱᱟᱜ ᱞᱟᱰᱮᱭᱟ ᱵᱟᱲᱮ ᱫᱟᱨᱮ ᱵᱩᱴᱟᱹ ᱛᱮᱜᱮ᱾ ᱥᱮᱴᱮᱨ ᱥᱟᱶᱛᱮ ᱦᱟᱱᱛᱮ ᱱᱟᱛᱮ ᱠᱚᱭᱚᱜ ᱵᱟᱲᱟ ᱠᱮᱫ ᱟᱭ᱾ ᱫᱮᱡ ᱮᱱᱟᱭ ᱫᱟᱨᱮ ᱨᱮ᱾ ᱵᱟᱸᱫᱮᱭᱟᱠᱟᱫ ᱥᱟᱹᱲᱤ ᱞᱩᱜᱽᱲᱤ ᱨᱮᱱᱟᱜ ᱛᱟᱨᱟ ᱟᱧᱪᱟᱨ ᱪᱤᱨᱟᱹ ᱠᱟᱛᱮᱫ ᱵᱮᱱ ᱵᱟᱦᱟ, ᱵᱤᱱ ᱵᱟᱦᱟ ᱦᱟᱨᱢᱟᱞᱟ ᱵᱮᱱᱟᱣ ᱠᱮᱫ ᱟᱭ᱾ ᱟᱨᱟᱣ ᱠᱮᱫ ᱟᱭ ᱦᱚᱴᱚᱜ ᱨᱮ᱾ ᱢᱮᱱᱠᱷᱟᱱ ᱧᱮᱞ ᱧᱮᱞᱛᱮ ᱵᱟᱹᱭ ᱵᱟᱹᱭᱛᱮ ᱦᱟᱹᱥᱤᱫ ᱮᱱᱟ ᱦᱚᱴᱚᱜ ᱨᱮᱱᱟᱜ ᱛᱟᱨᱟ ᱟᱧᱪᱟᱨ ᱵᱟᱦᱟ ᱢᱟᱞᱟ ᱫᱚ᱾ ᱞᱟᱰᱮᱭᱟ ᱵᱟᱲᱮ ᱫᱟᱨᱮ ᱨᱮᱱᱟᱜ ᱰᱟᱹᱨ ᱨᱮ ᱵᱟᱦᱟ ᱢᱟᱹᱭ ᱫᱚᱭ ᱟᱠᱟᱭᱮᱱᱟᱭ᱾ ᱡᱤᱣᱤ ᱢᱤᱨᱩ ᱫᱚ ᱯᱷᱟᱨᱠᱟᱣ ᱚᱰᱚᱠᱮᱱᱟ ᱡᱟᱭᱡᱩᱜᱽ ᱞᱟᱹᱜᱤᱫ ᱦᱚᱲᱢᱚ ᱠᱷᱚᱱ, ᱦᱚᱲᱢᱚ ᱠᱷᱟᱧᱪᱟᱨ ᱠᱷᱚᱱ᱾ ᱠᱷᱟᱱ ᱜᱮ ᱥᱮᱨᱢᱟ ᱨᱮ ᱵᱤᱡᱽᱞᱤ ᱥᱟᱶᱛᱮ ᱦᱩᱰᱩᱨ ᱥᱟᱰᱮᱭᱮᱱᱟ᱾ ᱵᱟᱦᱟ ᱢᱟᱹᱭᱟᱜ ᱡᱤᱭᱚᱱ ᱠᱷᱮᱞᱚᱸᱰ ᱫᱚ ᱛᱟᱨᱟ ᱟᱧᱪᱟᱨ ᱞᱮᱠᱟ ᱛᱟᱨᱟ ᱨᱮᱜᱮ ᱢᱩᱪᱟᱹᱫ ᱮᱱᱟ᱾ ᱠᱟᱹᱦᱱᱤ ᱫᱚ ᱱᱚᱰᱮ ᱜᱮ ᱪᱟᱵᱟ ᱟᱠᱟᱱᱟ᱾ ᱠᱟᱹᱦᱱᱤ ᱟᱸᱡᱚᱢ ᱠᱟᱛᱮ ᱪᱮᱫ ᱞᱮᱠᱟ ᱵᱚᱱ ᱟᱹᱭᱠᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱠᱟᱹᱦᱱᱤ ᱵᱚᱱ ᱠᱩᱥᱤᱭᱟᱜ ᱠᱷᱟᱱ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ ᱟᱨ ᱪᱟᱞᱟᱜ ᱪᱟᱞᱟᱜ ᱛᱮ ᱵᱷᱤᱰᱤᱭᱳ ᱫᱚ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱢᱟ ᱛᱟᱦᱚᱞᱮ ᱫᱚᱦᱲᱟ ᱛᱮ ᱥᱟᱱᱟᱢ ᱠᱚ ᱜᱚᱰ ᱟᱨ ᱡᱚᱦᱟᱨ᱾